ᱟᱫᱚ ᱤᱥᱤᱱᱚᱜ ᱠᱟᱱᱟ, ᱥᱟᱭ ᱥᱟᱭ ᱡᱚᱦᱟᱨ᱾ ᱛᱚ, ᱟᱹᱰᱤ ᱢᱩᱥᱠᱤᱞ ᱨᱮ ᱢᱮᱱᱟᱜ ᱞᱤᱧᱟ, ᱦᱚᱥᱯᱤᱴᱟᱞ ᱨᱮ, BGH hospital, Bokaro steel city. ᱱᱚᱝᱠᱟᱱᱟᱜ ᱵᱮᱢᱟᱨ ᱧᱟᱢ ᱟᱠᱟᱫ ᱞᱤᱧᱟ, ᱡᱟᱦᱟᱸ ᱠᱚ ᱞᱟᱹᱭ ᱦᱚᱸ ᱵᱟᱭ ᱜᱟᱱᱚᱜᱼᱟ᱾ ᱡᱚᱱᱰᱤᱥ, ᱡᱚᱱᱰᱤᱥ ᱠᱷᱚᱱ ᱞᱟᱡ ᱯᱷᱩᱞᱟᱹᱣ, ᱚᱸᱰᱮ ᱠᱷᱚᱱ ᱵᱷᱤᱛᱤᱨ ᱨᱮᱱᱟᱜ ᱰᱟᱠᱛᱚᱨ ᱪᱮᱫ ᱵᱮᱢᱟᱨ ᱠᱚ ᱩᱰᱩᱠ ᱠᱟᱜ᱾ ᱟᱵᱚ ᱥᱟᱱᱟᱢ ᱤᱭᱩᱴᱩᱵᱽ ᱧᱮᱧᱮᱞ ᱦᱚᱲ ᱜᱮᱵᱚᱱ ᱵᱟᱲᱟᱭᱟ, ᱵᱤᱠᱨᱚᱢ ᱢᱟᱨᱰᱤ ᱳᱨᱯᱷ ᱴᱷᱚᱯᱚᱝ ᱫᱟᱫᱟ ᱟᱡ ᱥᱟᱱᱛᱟᱲ ᱤᱱᱰᱟᱥᱴᱨᱤ ᱨᱤᱱᱤᱡ ᱟᱹᱰᱤ ᱢᱟᱨᱟᱝ ᱠᱚᱢᱮᱰᱤᱭᱟᱱ ᱥᱴᱟᱨ ᱠᱟᱱᱟᱭ ᱢᱮᱱᱛᱮ, ᱟᱨ ᱟᱹᱰᱤ ᱵᱷᱟᱹᱜᱤ ᱠᱚᱢᱮᱰᱤᱭᱟᱱ᱾ ᱛᱚ ᱭᱟᱨ ᱜᱟᱛᱮ ᱠᱚ, ᱟᱡ ᱛᱮᱦᱮᱧ ᱟᱹᱰᱤ ᱢᱟᱨᱟᱝ ᱚᱥᱩᱵᱤᱫᱷᱟ ᱨᱮ ᱧᱩᱨᱩ ᱠᱟᱱᱟ, ᱟᱨ ᱚᱱᱟ ᱚᱥᱩᱵᱤᱫᱷᱟ ᱠᱷᱚᱱᱟᱜ ᱨᱤᱠᱚᱵᱷᱟᱨᱚᱜ ᱞᱟᱹᱜᱤᱫ ᱛᱮ ᱟᱡ ᱴᱷᱮᱱ ᱩᱱᱟᱹᱜ ᱵᱮᱝᱠ ᱵᱮᱞᱮᱱᱥ ᱦᱚᱸ ᱵᱟᱹᱪᱩᱜ ᱟᱹᱱᱤᱡ᱾ ᱢᱮᱱᱠᱷᱟᱱ ᱟᱵᱚ ᱡᱩᱫᱤ ᱠᱤᱪᱷᱤ ᱜᱚᱲᱚ ᱥᱚᱯᱚᱦᱚᱫ ᱵᱚᱱ ᱮᱢᱟᱭ ᱠᱮᱭᱟ ᱟᱨ ᱵᱟᱝ ᱥᱟᱦᱟᱡᱽᱡᱚ ᱫᱟᱲᱮᱭᱟᱭ ᱠᱮᱭᱟ ᱵᱚᱱ, ᱛᱚ ᱤᱧ ᱢᱟ ᱡᱟᱦᱟᱸ ᱜᱮ ᱤᱧᱟᱹᱜ ᱛᱚᱨᱚᱯ ᱠᱷᱚᱱᱟᱜ ᱤᱧ ᱥᱟᱦᱟᱡᱽᱡᱚ ᱟᱠᱟᱫᱼᱟ᱾ ᱟᱨ ᱡᱩᱫᱤ ᱚᱠᱚᱭ ᱠᱚ ᱢᱚᱱᱮ ᱢᱮᱱᱟᱜ ᱛᱟᱯᱮᱭᱟ ᱥᱟᱦᱟᱡᱽᱡᱚ ᱞᱟᱹᱜᱤᱫ, ᱛᱚᱵᱮ ᱠᱷᱟᱱ ᱡᱟᱦᱟᱸ ᱜᱮ 5 ᱴᱟᱠᱟᱭᱮᱱ, 10 ᱴᱟᱠᱟᱭᱮᱱ, 20 ᱴᱟᱠᱟᱭᱮᱱ, ᱥᱟᱦᱟᱡᱽᱡᱚ ᱠᱮᱭᱟ ᱯᱮ, ᱢᱟᱱᱮ ᱟᱹᱰᱤ ᱱᱟᱯᱟᱭ ᱟᱨ ᱟᱹᱰᱤ ᱵᱷᱟᱹᱜᱤ ᱦᱩᱭ ᱠᱚᱜᱼᱟ᱾ ᱡᱩᱫᱤ ᱚᱠᱚᱭ ᱠᱚ ᱢᱚᱱᱮ ᱞᱟᱹᱭᱮᱫ ᱛᱟᱯᱮ ᱥᱟᱦᱟᱡᱽᱡᱚ ᱞᱟᱹᱜᱤᱫ, ᱛᱚ ᱞᱟᱛᱟᱨ ᱨᱮ ᱵᱮᱝᱠ ᱨᱮᱱᱟᱜ ᱰᱤᱴᱮᱞ ᱤᱧ ᱮᱢ ᱟᱠᱟᱫᱼᱟ, ᱚᱸᱰᱮ ᱠᱷᱚᱱᱟᱜ ᱪᱟᱞᱟᱣ ᱠᱟᱛᱮ ᱟᱯᱮ ᱱᱤᱦᱟᱹᱛ ᱯᱮ ᱥᱟᱦᱟᱡᱽᱡᱚ ᱫᱟᱲᱮᱭᱟᱭᱟ᱾ ᱟᱨ ᱡᱩᱫᱤ ᱚᱠᱚᱭ ᱯᱷᱳᱱ ᱯᱮ ᱥᱟᱱᱟᱭᱮᱫ ᱯᱮᱭᱟ, ᱛᱚᱵᱮ ᱞᱟᱛᱟᱨ ᱨᱮᱦᱚᱸ ᱱᱚᱢᱵᱚᱨ ᱤᱧ ᱮᱢ ᱟᱠᱟᱫᱼᱟ, ᱚᱸᱰᱮ ᱠᱷᱚᱱᱟᱜ ᱱᱤᱦᱟᱹᱛ ᱯᱮ ᱯᱷᱳᱱ ᱯᱮ ᱫᱟᱲᱮᱭᱟᱜᱼᱟ᱾ ᱛᱚ ᱤᱧ ᱫᱚ ᱟᱯᱮ ᱴᱷᱮᱱ ᱤᱱᱟᱹᱜᱤᱧ ᱨᱤᱠᱩᱭᱮᱥᱴᱚᱜ ᱠᱟᱱᱟ᱾ ᱟᱨ ᱡᱩᱫᱤ ᱚᱠᱚᱭ ᱠᱚ ᱪᱮᱫ ᱵᱮᱢᱟᱨ ᱧᱩᱨ ᱟᱠᱟᱫᱮᱭᱟ ᱟᱨ ᱪᱮᱫ ᱮ ᱪᱤᱠᱟᱹ ᱟᱠᱟᱱᱟ, ᱚᱱᱟ ᱠᱚ ᱵᱟᱲᱟᱭ ᱞᱟᱹᱜᱤᱫ ᱫᱚ ᱯᱷᱩᱞ ᱵᱷᱤᱰᱤᱭᱳ ᱧᱮᱞ ᱛᱟᱵᱚᱱ ᱯᱮ, ᱛᱚᱵᱮ ᱟᱯᱮ ᱯᱮ ᱵᱟᱲᱟᱭ ᱫᱟᱲᱮᱭᱟᱜᱼᱟ ᱡᱮ ᱵᱮᱢᱟᱨ ᱥᱟᱹᱨᱤ ᱥᱮ ᱠᱷᱟᱹᱞᱤ ᱠᱟᱱᱟ᱾ ᱢᱮᱱᱟᱜ ᱞᱤᱧᱟ ᱦᱚᱥᱯᱤᱴᱟᱞ ᱨᱮ, BGH hospital, Bokaro steel city. ᱱᱚᱝᱠᱟᱱᱟᱜ ᱵᱮᱢᱟᱨ ᱧᱟᱢ ᱟᱠᱟᱫ ᱞᱤᱧᱟ, ᱡᱟᱦᱟᱸ ᱠᱚ ᱞᱟᱹᱭ ᱦᱚᱸ ᱵᱟᱭ ᱜᱟᱱᱚᱜᱼᱟ᱾ ᱡᱚᱱᱰᱤᱥ, ᱡᱚᱱᱰᱤᱥ ᱠᱷᱚᱱ ᱞᱟᱡ ᱯᱷᱩᱞᱟᱹᱣ, ᱚᱸᱰᱮ ᱠᱷᱚᱱ ᱵᱷᱤᱛᱤᱨ ᱨᱮᱱᱟᱜ ᱰᱟᱠᱛᱚᱨ ᱪᱮᱫ ᱵᱮᱢᱟᱨ ᱠᱚ ᱩᱰᱩᱠ ᱠᱟᱜ᱾ ᱱᱤᱛ ᱫᱷᱟᱹᱵᱤᱡ ᱚᱯᱟᱨᱮᱥᱚᱱ ᱵᱟᱭ ᱦᱩᱭ ᱠᱟᱱᱟ᱾ ᱟᱨ ᱟᱯᱮᱭᱟᱜ ᱠᱳᱱᱳ ᱥᱚᱦᱭᱳᱜᱽ ᱨᱟᱥᱤ ᱡᱟ ᱠᱤᱪᱷᱩ ᱠᱟᱛᱮ ᱜᱮ ᱡᱩᱫᱤ ᱦᱩᱭᱩᱜ ᱛᱟᱯᱮ ᱠᱷᱟᱱ, ᱵᱷᱮᱡᱟ ᱟᱹᱞᱤᱧ ᱯᱮ᱾ ᱟᱹᱞᱤᱧ ᱯᱟᱦᱴᱟ ᱥᱮᱫ ᱠᱷᱚᱱ ᱟᱯᱮᱭᱟᱜ ᱠᱟᱴᱟ ᱡᱟᱸᱜᱟ ᱡᱚᱯᱚᱜ ᱡᱚᱦᱟᱨ ᱛᱟᱦᱮᱱᱟ᱾ ᱪᱮᱫᱟᱜ ᱥᱮ ᱟᱹᱞᱤᱧ ᱴᱷᱮᱱ ᱡᱟᱦᱟᱸ ᱮᱢᱟᱣᱩᱱᱴ ᱛᱟᱦᱮᱸ ᱠᱟᱱᱟ, ᱮᱢᱟᱣᱩᱱᱴ ᱠᱚᱦᱚᱸ ᱞᱤᱧ ᱪᱟᱵᱟ ᱟᱠᱟᱫᱼᱟ᱾ ᱟᱨ ᱱᱚᱣᱟ ᱡᱤᱱᱤᱥᱴᱟᱜ ᱡᱩᱫᱤ ᱯᱮ ᱵᱷᱮᱡᱟ ᱟᱹᱞᱤᱧ ᱠᱷᱟᱱ, ᱥᱚᱦᱭᱳᱜᱽ ᱨᱟᱥᱤ ᱦᱤᱥᱟᱹᱵ ᱛᱮ ᱟᱯᱮ ᱫᱚ ᱵᱷᱚᱜᱚᱵᱟᱱ ᱵᱟᱨᱟᱵᱟᱨᱤ ᱠᱚ ᱢᱟᱱᱟᱣ ᱵᱟᱛᱟᱣ ᱯᱮᱭᱟ᱾ ᱢᱟ, ᱵᱟᱹᱲᱛᱤ ᱵᱟᱹᱞᱤᱧ ᱨᱚᱲ ᱫᱟᱲᱮᱭᱟᱜ ᱠᱟᱱᱟ, ᱥᱟᱦᱮᱫ ᱵᱚᱱᱫᱚ ᱵᱚᱱᱫᱚ ᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱜᱮᱞᱤᱧ ᱛᱷᱩᱠᱩᱢᱮᱜᱼᱟ᱾ ᱡᱚᱦᱟᱨ᱾ ᱡᱚᱦᱟᱨ ᱜᱮ ᱜᱟᱛᱮ ᱠᱚ, ᱤᱧ ᱫᱚ ᱵᱤᱠᱨᱚᱢ ᱢᱟᱨᱟᱱᱰᱤ ᱨᱮᱱ ᱯᱚᱨᱤᱵᱟᱨ ᱤᱧ ᱨᱚᱲᱮᱫ ᱛᱟᱵᱚᱱᱟ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ, ᱦᱚᱥᱯᱤᱴᱟᱞ ᱨᱮ ᱢᱮᱱᱟᱜ ᱞᱮᱭᱟ᱾ ᱛᱷᱚᱲᱟ ᱜᱟᱱ ᱡᱳᱨ ᱧᱚᱜ ᱮᱢ ᱨᱚᱲᱟ᱾ ᱟᱞᱮ ᱟᱹᱰᱤ ᱠᱚᱥᱴᱚ ᱨᱮ ᱢᱮᱱᱟᱜ ᱞᱮᱭᱟ, ᱵᱤᱠᱨᱚᱢ ᱢᱟᱨᱟᱱᱰᱤ ᱨᱮᱱ ᱯᱚᱨᱤᱵᱟᱨ ᱤᱧ ᱞᱟᱹᱭᱮᱫᱼᱟ᱾ ᱛᱚ ᱡᱟᱦᱟᱸᱭ ᱠᱚ ᱵᱚᱭᱦᱟ ᱠᱚᱯᱮ ᱧᱮᱞ ᱧᱟᱢᱮᱫ ᱛᱟᱵᱚᱱᱟ, ᱛᱚ ᱟᱹᱰᱤᱜᱟᱱ ᱢᱟᱱᱮ ᱫᱤᱠᱠᱟᱛ ᱨᱮᱞᱮ ᱯᱟᱲᱟᱣ ᱟᱠᱟᱱᱟ᱾ ᱛᱷᱚᱲᱟ ᱜᱟᱱ ᱥᱟᱦᱟᱡᱽᱡᱚ ᱯᱮ ᱮᱢᱚᱜᱼᱟ, ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮᱯᱮ ᱮᱢᱚᱜᱼᱟ᱾ ᱢᱟᱱᱮ ᱛᱷᱚᱲᱟ ᱟᱹᱰᱤ ᱜᱮ ᱯᱨᱚᱵᱞᱮᱢ ᱨᱮ ᱢᱮᱱᱟᱜ ᱞᱮᱭᱟ, ᱴᱟᱠᱟ ᱯᱚᱭᱥᱟ ᱡᱟᱦᱟᱸ ᱛᱤᱱᱟᱹᱜ ᱜᱮ ᱛᱟᱦᱮᱸ ᱞᱮᱱᱟ ᱡᱚᱛᱚ ᱪᱟᱵᱟ ᱟᱠᱟᱱ ᱛᱟᱞᱮᱭᱟ᱾ ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱤᱱᱟᱹᱜ ᱜᱮ ᱥᱟᱦᱟᱡᱽᱡᱚ ᱮᱢᱚᱜ ᱯᱮ, ᱟᱹᱰᱤ ᱢᱟᱨᱟᱝ ᱥᱟᱨᱦᱟᱣ᱾ ᱱᱚᱣᱟ ᱤᱱᱟᱹᱜ ᱜᱤᱧ ᱨᱚᱲᱮᱫᱼᱟ, ᱵᱟᱹᱲᱛᱤ ᱵᱟᱹᱧ ᱨᱚᱲᱮᱫᱼᱟ, ᱫᱚᱢᱮ ᱠᱚᱥᱴᱚ᱾